ᱟᱹᱞᱤᱧ ᱱᱤᱛᱚᱜ ᱫᱚ ᱩᱱᱠᱩ ᱜᱟᱹᱰᱤ ᱵᱷᱤᱛᱨᱤ ᱨᱮᱱ ᱛᱷᱚᱲᱟ ᱨᱮᱭᱟᱲ ᱠᱚ ᱟᱹᱭᱠᱟᱹᱣ ᱮᱫᱟ ᱮᱥᱤ ᱪᱟᱞᱟᱣ ᱪᱟᱞᱟᱣ ᱛᱮ, ᱟᱨ ᱵᱟᱫ ᱵᱟᱹᱠᱤ ᱵᱟᱭᱤᱠ ᱨᱮᱱ ᱫᱚ ᱛᱷᱟᱠᱟᱣ ᱪᱟᱵᱟᱣ ᱠᱟᱱᱟ᱾ ᱛᱚ ᱞᱚᱞᱚ ᱠᱟᱱ ᱵᱟᱝ ᱫᱚ ᱨᱮᱭᱟᱲ ᱠᱟᱱ, ᱦᱚᱸᱜᱼᱚᱭ ᱥᱩᱠᱨᱤ ᱡᱤᱞ ᱫᱚ ᱢᱮᱱ᱾ ᱞᱚᱞᱚ ᱧᱮᱞ ᱯᱮ ᱵᱷᱟᱹᱭ, ᱞᱚᱞᱚ ᱦᱚᱸᱜᱼᱚᱭ ᱩᱫᱟᱞᱜᱩᱲᱤ᱾ ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱠᱷᱟᱱ ᱫᱮᱞᱟ ᱱᱤᱛᱚᱜ ᱫᱚ ᱚᱲᱟᱜ ᱛᱮᱵᱚᱱ ᱪᱟᱞᱟᱣ ᱞᱮᱱ ᱜᱮ, ᱟᱨᱤᱧ ᱩᱫᱩᱜ ᱟᱵᱚᱱᱟ ᱡᱮ ᱚᱲᱟᱜ ᱪᱟᱞᱟᱜ ᱞᱟᱦᱟᱨᱮ ᱟᱫᱚ ᱱᱚᱸᱰᱮ ᱫᱚ ᱥᱤᱧ ᱦᱚᱴᱚ ᱠᱟᱜ ᱦᱩᱭᱩᱜᱼᱟ᱾ ᱦᱚᱴᱚ ᱠᱟᱜ ᱞᱟᱹᱜᱤᱫ ᱟᱨ ᱢᱤᱫᱴᱮᱱ ᱩᱫᱩᱜ ᱟᱵᱚᱱᱟ᱾ ᱦᱟᱱᱮ ᱧᱟᱨᱩᱢ ᱛᱟᱭᱱᱚᱢ ᱥᱮᱫ ᱨᱮ ᱦᱟᱱᱮ ᱦᱟᱸᱰᱮ ᱢᱟᱹᱨᱤᱪ ᱫᱟᱨᱮ ᱢᱤᱫᱴᱮᱡ ᱵᱚᱞᱮ ᱡᱚᱭᱮᱱᱟ᱾ ᱟᱫᱚ ᱚᱱᱟ ᱫᱚ ᱦᱮᱡ ᱠᱟᱛᱮ ᱤᱧ ᱡᱚᱢᱟ ᱦᱟᱸᱜ᱾ ᱵᱟᱭᱤᱠ ᱢᱟ ᱦᱟᱱᱮ ᱦᱟᱸᱰᱮ ᱞᱚᱞᱚ ᱛᱷᱟᱠᱟᱣ ᱠᱟᱱ ᱛᱤᱧ᱾ ᱦᱟᱭᱨᱮ ᱦᱟᱭᱨᱮ ᱞᱚᱞᱚᱭᱟᱝ᱾ ᱦᱟᱱᱛᱮ ᱩᱢᱩᱞ ᱧᱚᱜ ᱨᱮ ᱛᱷᱚᱲᱟ ᱜᱟᱱ ᱫᱚᱦᱚᱭ ᱦᱩᱭᱩᱜ ᱛᱤᱧᱟᱹ᱾ ᱵᱟᱯᱨᱮ, ᱦᱚᱸᱜᱼᱚᱭ ᱟᱨ ᱧᱮᱞ ᱯᱮ, ᱥᱟᱨᱴ ᱦᱚᱸ ᱯᱷᱩᱞᱤᱧ ᱢᱟᱨᱟᱣ ᱠᱟᱫᱟ᱾ ᱛᱚᱵᱮ ᱠᱷᱟᱱᱤᱧ ᱫᱩᱲᱩᱵ ᱮᱱᱟ ᱟᱨ ᱡᱟ ᱞᱚᱞᱚᱧ ᱵᱩᱡᱷᱟᱹᱣ ᱠᱮᱫᱟ, ᱟᱨ ᱦᱚᱸᱜᱼᱚᱭ ᱥᱟᱨᱴ ᱞᱚᱞᱚ ᱯᱷᱩᱞᱤᱧ ᱦᱚᱨᱚᱜ ᱠᱟᱛᱮ ᱠᱚ ᱢᱮᱱᱟ ᱦᱟᱛᱞᱟᱜ ᱥᱮᱫ ᱢᱟ ᱛᱷᱚᱲᱟ ᱜᱟᱱ ᱫᱟᱜ ᱫᱟᱜ ᱤᱧ ᱵᱩᱡᱷᱟᱹᱣᱮᱫ ᱠᱟᱱᱟ᱾ ᱟᱫᱚ ᱫᱮᱞᱟ ᱵᱚᱱ ᱪᱟᱞᱟᱣ ᱞᱮᱱ ᱜᱮ᱾ ᱱᱤᱛᱚᱜ ᱥᱚᱢᱚᱭ ᱦᱩᱭᱩᱜ ᱠᱟᱱᱟ ᱦᱟᱱᱮ 1:49, 2ᱴᱟ ᱦᱩᱭᱩᱜ ᱠᱟᱱᱟ ᱦᱟᱸᱜ᱾ ᱟᱫᱚ ᱟᱹᱰᱤ ᱞᱚᱞᱚ ᱛᱤᱠᱤᱱ ᱵᱮᱲᱟ ᱨᱮᱜᱮᱧ ᱩᱰᱩᱠ ᱮᱱᱟ, ᱪᱮᱫᱟᱜ ᱪᱚᱝ ᱚᱲᱟᱜ ᱛᱤᱭᱟᱹᱜ ᱞᱟᱹᱜᱤᱫ 1 ᱜᱷᱚᱱᱴᱟ ᱜᱟᱱ ᱡᱟᱹᱨᱩᱲᱤᱧᱟᱹ᱾ ᱟᱨ ᱚᱲᱟᱜ ᱛᱤᱭᱟᱹᱜ ᱞᱟᱦᱟᱨᱮ ᱦᱟᱱᱛᱮ ᱨᱮ ᱫᱟᱠᱟ ᱦᱚᱸ ᱡᱚᱢ ᱦᱩᱭᱩᱜ ᱛᱤᱧᱟᱹ᱾ ᱟᱨ ᱦᱳᱴᱮᱞ ᱨᱮ ᱫᱟᱠᱟᱧ ᱡᱚᱢᱟ᱾ ᱟᱫᱚ ᱪᱚᱞᱚ ᱥᱮ, ᱱᱚᱣᱟ ᱫᱚ ᱦᱟᱭᱣᱮ ᱠᱟᱱᱟ, ᱱᱚᱣᱟ ᱫᱚ ᱱᱮᱥᱱᱮᱞ ᱦᱟᱭᱣᱮ 15, NH 15᱾ ᱦᱟᱱᱛᱮ ᱵᱟᱝ ᱦᱮᱡ ᱦᱟᱛᱟᱲᱚᱜ ᱠᱟᱱᱟ᱾ ᱪᱚᱞᱚ, ᱜᱟᱹᱰᱤ ᱵᱷᱤᱛᱨᱤ ᱨᱮᱱ ᱛᱷᱚᱲᱟ ᱨᱮᱭᱟᱲ ᱠᱚ ᱟᱹᱭᱠᱟᱹᱣ ᱮᱫᱟ ᱮᱥᱤ ᱪᱟᱞᱟᱣ ᱪᱟᱞᱟᱣ ᱛᱮ, ᱟᱨ ᱵᱟᱫ ᱵᱟᱹᱠᱤ ᱵᱟᱭᱤᱠ ᱨᱮᱱ ᱫᱚ ᱛᱷᱟᱠᱟᱣ ᱪᱟᱵᱟᱣ ᱠᱟᱱᱟ᱾ ᱜᱮᱞᱟ, ᱜᱮᱞᱟ ᱵᱤᱞ, ᱟᱫᱚ ᱪᱮᱫ ᱜᱮᱞᱟ ᱵᱟᱝ? ᱪᱮᱠᱟ ᱨᱮᱱᱟᱜ ᱥᱟᱭᱤᱰ ᱛᱮᱜᱮ ᱢᱚᱦᱰᱟᱜ ᱦᱩᱭᱩᱜᱼᱟ᱾ ᱟᱨ ᱦᱚᱸᱜᱼᱚᱱᱛᱮ ᱨᱮᱛᱚ ᱵᱚᱰᱳᱞᱮᱱᱰ ᱨᱮᱱ ᱢᱤᱫᱴᱮᱡ ᱯᱷᱮᱢᱟᱥ ᱮᱠᱴᱨᱮᱥᱟᱜ ᱚᱲᱟᱜ ᱢᱮᱱᱟᱜᱼᱟ᱾ ᱟᱫᱚ ᱦᱚᱸᱜᱼᱚᱸᱰᱮᱧ ᱵᱚᱞᱚᱜᱼᱟ᱾ ᱤᱧ ᱫᱚᱭᱟ ᱛᱮᱦᱮᱧ ᱦᱚᱸᱜ ᱚᱸᱰᱮ ᱥᱩᱠᱨᱤ ᱡᱤᱞ ᱠᱚᱠᱚ ᱟᱹᱠᱷᱨᱤᱧ ᱵᱟᱲᱟᱭᱮᱫᱟ, ᱟᱫᱚ ᱤᱧ ᱫᱚ ᱦᱟᱱᱮ ᱦᱟᱱᱛᱮᱧ ᱪᱟᱞᱟᱜᱼᱟ᱾ ᱤᱧ ᱫᱚᱭᱟ ᱩᱢᱩᱞ ᱫᱚ ᱢᱮᱱᱟᱜᱼᱟ ᱥᱮ ᱵᱟᱹᱱᱩᱜᱼᱟ ᱨᱮ ᱵᱟᱵᱟ? ᱚᱠᱟᱨᱮ ᱵᱟᱭᱤᱠ ᱫᱚᱧ ᱛᱤᱸᱜᱩᱭ ᱛᱤᱧᱟᱹ? ᱵᱟᱯ ᱨᱮ, ᱵᱟᱯ ᱨᱮ, ᱵᱟᱯ ᱨᱮ, ᱦᱟᱝ᱾ ᱩᱢᱩᱞ ᱜᱮ ᱵᱟᱹᱱᱩᱜ ᱮᱸᱜᱟᱛᱮ᱾ ᱟᱫᱚ ᱚᱠᱟᱨᱮᱧ ᱛᱤᱸᱜᱩᱭᱟ ᱤᱧᱟᱹᱜ ᱵᱟᱭᱤᱠ ᱫᱚᱭᱟ? ᱦᱟᱱᱮ ᱦᱟᱱᱛᱮ ᱨᱮᱧ ᱛᱤᱸᱜᱩᱭ ᱛᱤᱧᱟᱹ ᱩᱢᱩᱞ ᱨᱮ᱾ ᱮᱠᱮᱵᱟᱨᱮ, ᱮᱠᱮᱵᱟᱨᱮ ᱱᱚᱣᱟᱴᱟᱜ ᱩᱢᱩᱞ ᱨᱮ᱾ ᱟᱭᱟ᱾ ᱵᱟᱯ ᱨᱮ, ᱵᱟᱯ ᱨᱮ, ᱟᱫᱚ ᱚᱸᱰᱮ ᱫᱟᱠᱟ ᱡᱚᱢᱤᱧ ᱵᱚᱞᱚ ᱞᱮᱱ ᱜᱮ᱾ ᱡᱟ ᱥᱤᱛᱩᱝ ᱠᱟᱱᱟ ᱨᱮ, ᱩᱯᱷ᱾ ᱦᱳᱭ, ᱢᱤᱫ ᱵᱟᱨ ᱡᱤᱱᱤᱥᱤᱧ ᱩᱫᱩᱜ ᱟᱵᱚᱱᱟ᱾ ᱞᱚᱞᱚ ᱧᱮᱞ ᱯᱮ ᱵᱷᱟᱹᱭ, ᱞᱚᱞᱚ᱾ ᱦᱚᱸᱜᱼᱚᱭ ᱩᱫᱟᱞᱜᱩᱲᱤ 39 ᱰᱤᱜᱽᱨᱤ, ᱦᱟᱭ ᱨᱮ, ᱦᱟᱭ ᱨᱮ, ᱦᱟᱭ ᱨᱮ, ᱤᱱᱟᱹᱜ᱾ ᱦᱮᱸ, ᱵᱟᱝ ᱫᱚ ᱞᱚᱞᱚ ᱠᱟᱱ, ᱵᱟᱝ ᱫᱚ ᱨᱮᱭᱟᱲ ᱠᱟᱱ, ᱦᱚᱸᱜᱼᱚᱭ ᱥᱩᱠᱨᱤ ᱡᱤᱞ ᱫᱚ ᱢᱮᱱ᱾ ᱢᱮᱥᱟᱞ ᱠᱟᱜ ᱞᱟᱹᱜᱤᱫ᱾ 222. ᱨᱟᱥᱮ ᱥᱤᱵᱤᱞ ᱠᱟᱱ ᱜᱮᱭᱟ, ᱡᱤᱞ ᱫᱚ ᱪᱮᱫ, ᱟᱫᱚᱧ ᱡᱚᱢ ᱞᱟᱦᱟ ᱠᱟᱜ ᱞᱮᱜᱮ᱾ ᱦᱮᱸ, ᱱᱚᱣᱟ ᱡᱟᱭᱜᱟ ᱫᱚ ᱠᱟᱱᱟ ᱫᱷᱚᱱᱥᱤᱨᱤ ᱜᱷᱟᱴ, ᱟᱨ ᱦᱚᱸᱜᱼᱚᱭ ᱱᱚᱰᱮ ᱧᱮᱞ ᱯᱮ, ᱮᱠᱮᱵᱟᱨᱮ ᱜᱟᱰᱟ ᱢᱮᱱᱟᱜᱼᱟ ᱛᱷᱚᱨ ᱥᱩᱨ ᱨᱮᱜᱮ, ᱟᱫᱚ ᱟᱹᱰᱤ ᱠᱟᱡᱟᱠ ᱜᱤᱛᱤᱞ ᱠᱚᱠᱚ ᱤᱫᱤᱭᱟ, ᱟᱫᱚ ᱱᱚᱰᱮ ᱫᱚ ᱚᱱᱟᱛᱮ ᱠᱚ ᱡᱚᱢᱟ, ᱟᱨ ᱱᱚᱰᱮ ᱫᱚ ᱠᱚᱢ ᱧᱚᱜ ᱫᱟᱢ ᱛᱮᱜᱮ ᱟᱹᱰᱤ ᱢᱚᱡᱽ ᱧᱟᱢᱚᱜᱼᱟ, ᱚᱱᱟᱛᱮᱧ ᱡᱚᱢ ᱠᱮᱫᱟ᱾ ᱱᱤᱛᱚᱜ ᱫᱚ ᱟᱨᱦᱚᱸᱧ ᱪᱟᱞᱟᱣ ᱞᱮᱱ ᱜᱮ ᱚᱲᱟᱜ ᱛᱮᱜᱮ᱾ ᱦᱮᱸ, ᱦᱚᱸ, ᱚᱱᱠᱟᱛᱮ᱾ ᱛᱚᱵᱮᱧ ᱡᱚᱢ ᱠᱮᱫᱟ ᱥᱩᱠᱨᱤ ᱡᱤᱞ, ᱚᱲᱮᱡ ᱯᱟᱲᱤᱧ ᱡᱚᱢ ᱠᱮᱫᱟ, ᱟᱨ ᱣᱟᱣ, ᱱᱤᱛᱚᱜ ᱫᱚ ᱟᱹᱰᱤ ᱢᱚᱡᱽ ᱠᱞᱤᱭᱟᱨ ᱜᱮ ᱧᱮᱞᱚᱜ ᱠᱟᱱᱟ ᱦᱟᱱᱛᱮ ᱰᱟᱦᱟᱨ, ᱪᱮᱫᱟᱜ ᱥᱮ ᱚᱠᱟᱴᱟᱜ ᱦᱮᱸᱫᱮ ᱜᱞᱟᱥ ᱛᱟᱦᱮᱸ ᱠᱟᱱ ᱛᱤᱧ, ᱚᱸᱰᱮ ᱢᱟ ᱫᱷᱩᱲᱤ ᱛᱷᱟᱠᱟᱣ ᱠᱟᱱ ᱵᱷᱟᱞᱟ᱾ ᱱᱚᱣᱟ ᱫᱚ ᱦᱩᱭᱩᱜ ᱠᱟᱱᱟ ᱫᱷᱚᱱᱥᱤᱨᱤ ᱜᱷᱟᱴ, ᱫᱷᱚᱱᱥᱤᱨᱤ ᱜᱟᱰᱟ᱾ ᱚᱸᱰᱮ ᱠᱷᱚᱱ ᱜᱮ ᱱᱚᱜᱼᱚᱭ ᱢᱩᱨᱩᱠ ᱛᱮ ᱜᱤᱛᱤᱞ ᱠᱚᱠᱚ ᱤᱫᱤᱭᱟ᱾ ᱚᱸᱰᱮᱱᱟᱜ ᱜᱤᱛᱤᱞ ᱫᱚ ᱟᱹᱰᱤ ᱵᱟᱛᱨᱟᱣ ᱚᱲᱟᱜ ᱠᱚ ᱵᱮᱱᱟᱣ ᱞᱟᱹᱜᱤᱫ᱾ ᱥᱮᱨᱢᱟ ᱥᱤᱛᱩᱝ ᱫᱟᱫᱟ ᱡᱟᱣᱟᱫ ᱡᱟᱣᱟᱫ, ᱚᱛ ᱞᱚᱞᱚ ᱫᱟᱫᱟ ᱨᱩᱠᱩᱲ ᱫᱷᱤᱨᱤ, ᱦᱩᱨ ᱦᱩᱨ ᱦᱩᱨ᱾ ᱥᱮᱨᱢᱟ ᱥᱤᱛᱩᱝ ᱫᱟᱫᱟᱧ ᱥᱟᱦᱟᱣᱟ, ᱚᱛ ᱞᱚᱞᱚ ᱫᱟᱫᱟᱧ ᱥᱟᱦᱟᱣᱟ, ᱡᱩᱨᱤ ᱵᱟᱹᱜᱤᱭᱟᱹᱧ ᱫᱟᱫᱟ ᱵᱟᱹᱧ ᱥᱟᱦᱟᱣᱟ᱾ ᱱᱚᱣᱟ ᱴᱟᱣᱩᱱ ᱵᱷᱤᱲ ᱜᱮ ᱛᱟᱦᱮᱱᱟ᱾ ᱱᱚᱣᱟ ᱫᱚ ᱦᱩᱭᱩᱜ ᱠᱟᱱᱟ ᱨᱟᱣᱛᱟ ᱪᱟᱨᱤᱭᱟᱞᱤ᱾ ᱟᱵᱚᱣᱟᱜ ᱪᱮᱫ ᱞᱮᱠᱟᱭ ᱟᱹᱪᱩᱨ ᱠᱮᱫᱟᱭᱟ? ᱤᱧ ᱫᱚ ᱛᱚᱵᱮ ᱠᱷᱟᱱᱤᱧ ᱪᱟᱞᱟᱜᱼᱟ ᱥᱤᱫᱷᱟᱹ, ᱪᱮᱫᱟᱜ ᱪᱚ ᱦᱟᱱᱛᱮ ᱪᱟᱞᱟᱣ ᱞᱮᱱᱠᱷᱟᱱ ᱫᱚ ᱜᱩᱣᱟᱦᱟᱴᱤ ᱥᱮᱫ, ᱟᱨ ᱟᱞᱮ ᱫᱚ ᱪᱟᱞᱟᱜ ᱦᱩᱭᱩᱜ ᱛᱟᱞᱮᱭᱟ ᱥᱤᱫᱷᱟᱹ, ᱮᱠᱮᱵᱟᱨᱮ ᱥᱤᱫᱷᱟᱹ᱾ ᱟᱨᱮ ᱦᱟᱹᱯᱟᱹᱭ ᱥᱮ, ᱦᱟᱹᱯᱟᱹᱭ ᱥᱮ᱾ ᱩᱯᱷ, ᱪᱮᱛᱟᱱ ᱥᱮᱫ ᱨᱮ ᱮᱠᱮᱵᱟᱨᱮ ᱚᱠᱟ ᱥᱮᱫ ᱨᱮ ᱩᱢᱩᱞ, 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 ᱮᱠᱮᱵᱟᱨᱮ᱾ ᱱᱚᱣᱟ ᱱᱟᱠᱷᱟ ᱧᱚᱜ ᱛᱮ ᱪᱟᱞᱟᱜ ᱦᱩᱭᱩᱜᱼᱟ, ᱵᱟᱹᱵᱩ ᱠᱚ ᱟᱨ ᱢᱟᱹᱭ ᱠᱚ᱾ ᱟᱨ ᱱᱚᱰᱮ ᱫᱚ, ᱟᱪᱪᱷᱟ, ᱦᱟᱱᱮ ᱜᱤᱛᱤᱞ᱾ ᱟᱫᱚ ᱦᱟᱱᱮ ᱦᱟᱸᱰᱮ ᱮᱠᱮᱵᱟᱨᱮ ᱩᱰᱩᱠ ᱫᱟ ᱦᱟᱸᱜ ᱱᱤᱛᱚᱜ ᱫᱚ ᱨᱚ ᱦᱟᱛᱟᱲ ᱠᱟᱫᱟ ᱟᱨᱤᱧ ᱧᱩᱭᱟ ᱟᱨ ᱡᱟ ᱞᱚᱞᱚ ᱠᱟᱱᱟ᱾ ᱱᱚᱜᱼᱚᱭ ᱛᱤᱧ ᱮᱠᱮᱵᱟᱨᱮ᱾ ᱧᱩ ᱱᱚᱝᱠᱟᱧ ᱧᱩᱭᱫᱟ ᱮᱠᱮᱵᱟᱨᱮ ᱵᱟᱨ ᱠᱟᱯ ᱢᱤᱫ ᱫᱷᱚᱢ ᱨᱮᱜᱮ, ᱪᱮᱫᱟᱜ ᱪᱚᱝ ᱧᱩ ᱜᱮ ᱵᱟᱝ᱾ ᱵᱟᱨ ᱜᱤᱞᱟᱹᱥ ᱧᱩ ᱛᱷᱚᱨ᱾ ᱚᱠᱚᱭ ᱜᱟᱹᱰᱤ ᱮᱥᱮᱫ ᱪᱟᱵᱟ ᱜᱮ, ᱚᱱᱟ ᱜᱟᱹᱰᱤ ᱜᱮ ᱥᱮᱱ ᱫᱟᱲᱮᱭᱟᱜᱼᱟ ᱚᱱᱛᱮ ᱫᱚ ᱢᱚᱡᱽ ᱛᱮᱫᱚ᱾ ᱟᱨ ᱠᱷᱟᱱ ᱫᱚ ᱵᱷᱟᱹᱭ, ᱤᱧ ᱫᱚ ᱱᱚᱝᱠᱟ ᱛᱮᱜᱤᱧ ᱪᱟᱞᱟᱜᱼᱟ ᱛᱮᱦᱮᱧ ᱫᱚ᱾ ᱱᱚᱣᱟ ᱫᱚ ᱦᱩᱭᱩᱜ ᱠᱟᱱᱟ ᱠᱟᱹᱦᱤᱵᱟᱹᱲᱤ᱾ ᱟᱨ ᱪᱮᱛᱟᱱ ᱛᱮᱫᱚ ᱨᱮᱞ ᱜᱟᱹᱰᱤ ᱞᱟᱛᱟᱨ ᱛᱮᱫᱚ ᱪᱟᱞᱟᱜᱼᱟ, ᱱᱚᱝᱠᱟᱱᱟᱜ ᱜᱟᱹᱰᱤ᱾ ᱱᱚᱸᱰᱮ ᱫᱚ ᱱᱟᱨᱠᱳᱲ ᱦᱚᱸ ᱢᱮᱱᱟᱜ ᱜᱮᱭᱟ᱾ ᱱᱚᱣᱟ ᱠᱚ ᱫᱚᱠᱟᱱ, ᱞᱤᱪᱩ ᱠᱚᱠᱚ ᱫᱚᱠᱟᱱ ᱟᱠᱟᱫ᱾ ᱤᱧ ᱢᱟᱨᱤᱧ ᱧᱩ ᱠᱮᱫ, ᱞᱟᱡ ᱢᱟᱨᱮ ᱴᱩᱱ ᱴᱩᱱᱟᱹᱣ ᱮᱱ ᱛᱤᱧ, ᱱᱤᱛᱚᱜ ᱫᱚ ᱨᱮ ᱵᱟᱹᱧ ᱧᱩᱭᱟ᱾ ᱧᱮᱞ ᱯᱮ, ᱱᱚᱸᱰᱮ ᱦᱚᱸ ᱢᱮᱱᱟᱜᱼᱟ ᱱᱟᱨᱠᱳᱲ᱾ ᱱᱟᱨᱠᱳᱲ ᱠᱷᱟᱭᱵᱟ ᱵᱟᱹᱵᱩ, ᱱᱚᱸᱰᱮ ᱱᱟᱨᱠᱳᱲ᱾ ᱱᱟᱨᱠᱳᱲ ᱧᱩᱭ ᱡᱟᱹᱨᱩᱲᱟ᱾ ᱱᱮᱠᱥᱴ ᱴᱟᱭᱤᱢ ᱤᱧ ᱧᱩᱭᱟ, ᱛᱮᱦᱮᱧ ᱫᱚ ᱪᱮᱫᱟᱜ ᱪᱚᱝ ᱨᱚᱥ ᱤᱧ ᱧᱩ ᱠᱮᱫᱟ, ᱱᱮᱠᱥᱴ ᱴᱟᱭᱤᱢ ᱫᱚ ᱱᱟᱨᱠᱳᱲ ᱤᱧ ᱧᱩᱭᱟ᱾ ᱟᱵᱚ ᱫᱚ ᱚᱱᱟ ᱫᱟᱜ ᱨᱮ ᱵᱷᱚᱨ ᱵᱷᱩᱨ ᱛᱮ ᱯᱩᱥᱟᱹᱣ ᱯᱩᱥᱟᱹᱣ ᱢᱮᱱᱟ ᱱᱩᱭᱟᱜ ᱢᱟ, ᱦᱳᱭ, ᱦᱳᱭ, ᱟᱱᱰᱟᱨ ᱯᱮᱱᱴ ᱜᱮ ᱦᱚᱨᱚᱜ ᱦᱚᱨᱚᱜ ᱛᱮ ᱞᱚᱞᱚ ᱞᱚᱞᱚ ᱛᱮ ᱚᱲᱮᱡ ᱩᱛᱟᱹᱨ ᱟᱠᱟᱱ ᱛᱟᱭᱟ᱾ ᱪᱮᱫ ᱮ ᱢᱮᱱᱟ ᱵᱷᱟᱹᱭ? ᱮᱭ, ᱚᱱᱟ ᱫᱚ ᱦᱩᱭᱩᱜ ᱠᱟᱱᱟ ᱰᱟᱭᱢᱚᱱᱰ ᱤᱝᱞᱤᱥ ᱥᱠᱩᱞ᱾ ᱱᱚᱣᱟ ᱥᱠᱩᱞ ᱨᱮᱜᱮ ᱤᱧ ᱫᱚᱧ ᱯᱟᱲᱦᱟᱣ ᱞᱮᱱᱟ᱾ ᱱᱚᱣᱟ ᱥᱠᱩᱞ ᱨᱮᱜᱮ 12 ᱵᱚᱪᱷᱚᱨᱤᱧ ᱛᱟᱦᱮᱱᱟ, ᱦᱳᱥᱴᱮᱞ ᱨᱮᱧ ᱛᱟᱦᱮᱱᱟ᱾ ᱦᱟᱱᱮ ᱧᱮᱞ ᱯᱮ᱾ ᱢᱟᱭᱟ, ᱢᱟᱭᱟ, ᱫᱮᱞᱟᱭᱟ᱾ ᱦᱮᱸ, ᱵᱤᱥᱟᱞᱤᱧ ᱵᱚᱞᱚᱭᱮᱱᱟ᱾ ᱱᱚᱰᱮ ᱵᱟᱵᱟ ᱪᱮᱫ ᱪᱚᱝ ᱤᱫᱤᱭ ᱢᱮᱱ ᱠᱟᱣᱫᱤᱧᱟ, ᱢᱟᱱᱮ ᱨᱮᱭᱟᱲᱟᱜ ᱧᱩ ᱥᱟᱱᱟᱭᱮᱫᱮ ᱠᱟᱱᱟ ᱟᱨ ᱪᱮᱫ᱾ ᱟᱫᱚ ᱫᱮᱞᱟ ᱵᱚᱱ ᱪᱟᱞᱟᱣ ᱞᱮᱱ ᱠᱟᱱ ᱛᱮᱜᱮ, ᱟᱫᱚ ᱪᱚᱴ ᱥᱮᱫ ᱨᱮᱜᱮ ᱢᱮᱱᱟᱜᱼᱟ, ᱟᱫᱚ ᱛᱟᱲᱟᱢ ᱛᱮᱜᱮ ᱢᱚᱸᱰᱷᱟ ᱞᱮᱱ ᱜᱮᱥᱮ᱾ ᱟᱨ ᱚᱠᱚᱭ ᱠᱚ ᱵᱟᱯᱮ ᱵᱟᱲᱟᱭᱟ, ᱱᱚᱣᱟ ᱫᱚ ᱦᱩᱭᱩᱜ ᱠᱟᱱᱟ ᱵᱤᱥᱟᱞ ᱢᱟᱨᱠᱮᱴ᱾ ᱱᱮᱛᱟᱨ ᱫᱚ ᱡᱚᱛᱚ ᱦᱚᱲ ᱜᱮᱵᱚᱱ ᱧᱮᱞ ᱵᱟᱲᱟ ᱟᱠᱟᱫᱟ᱾ ᱱᱚᱸᱰᱮ ᱫᱚ ᱢᱟᱱᱮ ᱪᱮᱫ ᱡᱚᱛᱚᱣᱟᱜ ᱧᱟᱢᱚᱜᱼᱟ ᱟᱨ ᱪᱮᱫ, ᱵᱟᱝ ᱫᱚ ᱥᱟᱵᱚᱱ ᱡᱟᱹᱨᱩᱲᱟᱢ ᱠᱟᱱ, ᱵᱟᱝ ᱫᱚ ᱡᱚᱢ ᱧᱩᱣᱟᱜ ᱡᱟᱹᱨᱩᱲᱟᱢ ᱠᱟᱱ, ᱵᱟᱝ ᱫᱚ ᱦᱚᱨᱚᱜ ᱟᱜ ᱡᱟᱹᱨᱩᱲᱟᱢ ᱠᱟᱱ, ᱵᱟᱝ ᱫᱚ ᱱᱚᱝᱠᱟ ᱛᱷᱟᱹᱨᱤ ᱵᱟᱹᱴᱤ ᱡᱟᱹᱨᱩᱲᱟᱢ ᱠᱟᱱ, ᱟᱫᱚ ᱫᱮᱞᱟ, ᱤᱧ ᱚᱠᱟᱴᱟᱜ ᱡᱟᱹᱨᱩᱲᱟᱹᱧ ᱠᱟᱱ ᱚᱱᱟ ᱫᱚ ᱦᱟᱱᱛᱮ ᱨᱮ ᱢᱮᱱᱟᱜᱼᱟ ᱦᱟᱸᱜ᱾ ᱦᱮᱸ, ᱛᱟᱲᱟᱢ ᱨᱟᱠᱟᱵ ᱤᱱᱟᱹ ᱛᱮᱜᱮᱧ ᱞᱟᱸᱜᱟᱭᱮᱱᱟ᱾ ᱟᱫᱚ ᱫᱮᱞᱟ ᱥᱮ ᱵᱚᱱ ᱧᱮᱞ ᱠᱟᱜ ᱞᱮᱜᱮ᱾ ᱦᱚᱸᱜᱼᱚᱭ ᱧᱮᱞ ᱯᱮ, ᱱᱚᱸᱰᱮ ᱫᱚ ᱥᱟᱵᱚᱱ ᱦᱚᱸ ᱢᱮᱱᱟᱜᱼᱟ, ᱡᱚᱛᱚ ᱢᱮᱱᱟᱜᱼᱟ᱾ ᱟᱨ ᱦᱟᱱᱛᱮ ᱛᱷᱚᱨ ᱵᱟᱹᱧ ᱧᱟᱢ ᱮᱫᱟ᱾ ᱦᱳᱭ, ᱦᱚᱸ, ᱚᱱᱟ ᱠᱚᱨᱮ ᱢᱮᱱᱟᱜᱼᱟ᱾ ᱟᱫᱚ ᱱᱚᱣᱟ ᱫᱚ ᱚᱠᱚ ᱵᱟᱲᱟᱭ ᱥᱮᱧ ᱤᱫᱤᱭᱟ ᱥᱮ ᱵᱟᱝ, ᱞᱟᱛᱟᱨ ᱨᱮ ᱢᱮᱱᱟᱜᱼᱟ, ᱚᱸᱰᱮᱱᱟᱜ ᱤᱧ ᱤᱫᱤᱭᱟ ᱦᱟᱸᱜ᱾ ᱦᱮᱸ, ᱟᱫᱚ ᱫᱮᱞᱟ ᱱᱤᱛᱚᱜ ᱫᱚ ᱞᱤᱯᱷᱴ ᱛᱮᱵᱚᱱ ᱪᱟᱞᱟᱣ ᱞᱮᱱ ᱜᱮ᱾ ᱦᱮᱸᱫᱟᱭᱟ? ᱚ, ᱦᱤᱡᱩᱜ ᱠᱟᱱᱟ ᱠᱚ ᱦᱟᱸᱜ, ᱟᱫᱚ ᱵᱚᱱ ᱛᱟᱺᱜᱤ ᱠᱟᱜ ᱞᱮᱜᱮ ᱥᱮ᱾ ᱟᱨ ᱤᱧ ᱩᱫᱩᱜ ᱟᱵᱚᱱᱟ ᱱᱚᱣᱟ ᱛᱮ ᱦᱟᱸᱜ ᱪᱮᱫ ᱞᱮᱠᱟ ᱠᱚ ᱯᱷᱮᱰᱚᱜᱼᱟ᱾ ᱦᱮᱸ᱾ ᱱᱚᱰᱮ ᱛᱟᱺᱜᱤ ᱦᱩᱭᱩᱜᱼᱟ᱾ ᱟᱨ ᱤᱱᱟᱹ ᱠᱟᱛᱮ ᱱᱚᱰᱮ ᱵᱚᱞᱚ ᱴᱷᱤᱠ ᱠᱟᱛᱮ ᱮᱠᱮᱵᱟᱨᱮ ᱱᱚᱣᱟ ᱡᱤᱨᱳ ᱛᱟᱭ ᱦᱩᱭᱩᱜᱼᱟ᱾ ᱵᱟᱥ᱾ ᱦᱳᱭ, ᱱᱚᱜᱼᱚᱭ ᱱᱚᱣᱟ ᱱᱤᱛᱚᱜ ᱫᱚ ᱪᱟᱞᱟᱜ ᱮᱠᱮᱵᱟᱨᱮ ᱞᱟᱛᱟᱨ ᱨᱮ᱾ ᱵᱤᱱᱟᱹ ᱛᱟᱲᱟᱢ ᱛᱮᱧ ᱯᱷᱮᱰᱚᱜᱼᱟ ᱟᱨ ᱪᱮᱫ᱾ ᱱᱤᱛᱚᱜ ᱫᱚ ᱦᱟᱱᱮ ᱯᱷᱮᱰᱚᱜ ᱮᱦᱚᱵ ᱮᱱᱟ, ᱦᱟᱱᱮ 1 ᱨᱮ ᱪᱟᱞᱟᱣ ᱮᱱᱟ, ᱤᱱᱟᱹ ᱠᱟᱛᱮ ᱫᱚ ᱦᱟᱱᱮ 0, ᱮᱠᱮᱵᱟᱨᱮ ᱞᱟᱛᱟᱨ ᱩᱛᱟᱹᱨᱟᱜ ᱨᱮ᱾ ᱱᱚᱛᱮ ᱡᱷᱤᱡᱚᱜᱼᱟ ᱦᱟᱸᱜ ᱱᱤᱛᱚᱜ ᱫᱚ᱾ ᱪᱚᱞᱚ᱾ ᱦᱟᱱᱮ ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱦᱩᱯᱷ᱾